ᱢᱤᱫᱴᱤᱡ ᱫᱤᱠᱩ ᱦᱚᱲ ᱦᱮᱡ ᱠᱟᱛᱮ ᱠᱩᱞᱤ ᱠᱤᱫᱤᱧᱟᱭ ᱡᱮ, "ᱱᱚᱣᱟ ᱨᱮᱫᱚ ᱟᱞᱮ ᱮᱱᱮᱡ ᱫᱟᱲᱮᱭᱟᱜᱼᱟ ᱞᱮ ᱥᱮ ᱵᱟᱝᱟ?" ᱛᱚ ᱤᱧ ᱢᱟ ᱠᱷᱩᱞᱟᱹᱢ ᱠᱷᱩᱞᱤ ᱞᱟᱹᱭ ᱠᱮᱫᱟᱹᱧ, "ᱦᱚᱸ, ᱮᱱᱮᱡ ᱫᱟᱲᱮᱭᱟᱜᱼᱟ ᱯᱮ, ᱪᱮᱫ ᱦᱚᱸ ᱚᱥᱩᱵᱤᱫᱷᱟ ᱵᱟᱹᱪᱩᱜ, ᱡᱮᱦᱮᱛᱩ ᱟᱯᱮᱭᱟᱜ, ᱢᱟᱱᱮ, ᱟᱯᱮ ᱠᱩᱥᱤᱜ ᱠᱟᱱᱟ ᱯᱮ ᱡᱩᱫᱤ, ᱢᱳᱥᱴ welcome." ᱠᱤᱱᱛᱩ ᱡᱟᱥᱴ ᱚᱱᱟ ᱯᱚᱨᱮ ᱯᱚᱨᱮ ᱜᱮ ᱚᱸᱰᱮ ᱮᱱᱟᱣᱩᱱᱥ ᱠᱮᱜᱼᱟ ᱠᱚ ᱡᱮ, "ᱟᱞᱚᱯᱮ, ᱱᱚᱣᱟ ᱫᱤᱠᱩ ᱦᱚᱲ ᱫᱚ ᱟᱞᱚᱯᱮ ᱮᱱᱮᱡᱟ ᱠᱤ ᱟᱞᱚᱯᱮ ᱮᱱᱮᱡ ᱦᱚᱪᱚ ᱠᱚᱣᱟ᱾" ᱟᱯᱮ ᱡᱟᱢᱟᱭ ᱥᱚᱥᱴᱤ ᱱᱤᱭᱮ ᱟᱹᱰᱤᱜᱟᱱ ᱠᱚᱱᱴᱨᱳᱵᱷᱟᱨᱥᱤ ᱠᱨᱤᱭᱮᱴ ᱞᱮᱜᱼᱟ ᱯᱮ᱾ ᱦᱮᱞᱳ, ᱥᱟᱱᱟᱢ ᱠᱚᱜᱮ ᱡᱚᱦᱟᱨ᱾ ᱮᱭ, ᱵᱮᱴᱟᱨᱤ ᱟᱹᱜᱩ ᱠᱟᱢ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱚᱣᱟ ᱨᱮᱱᱟᱜ ᱞᱟᱦᱟ ᱵᱞᱚᱜ ᱠᱚᱨᱮ ᱧᱮᱞ ᱟᱠᱟᱫ ᱯᱮ ᱱᱟ, ᱢᱮᱱᱟᱜ ᱞᱮᱭᱟ ᱠᱚᱞᱭᱟᱱᱤ ᱨᱮ᱾ ᱟᱨ ᱱᱤᱛᱚᱜ ᱥᱮᱱᱚᱜ ᱠᱟᱱᱟᱞᱮ ᱱᱟ ᱱᱚᱰᱮ ᱯᱷᱮᱢᱟᱥ ᱢᱤᱫᱴᱟᱝ ᱢᱳᱞᱟ ᱵᱤᱞᱟ ᱨᱟᱛ᱾ ᱛᱚ ᱚᱱᱟ ᱠᱷᱟᱹᱛᱤᱨ ᱛᱮ ᱫᱟᱫᱟ ᱜᱟᱹᱰᱤ ᱛᱮ ᱥᱮᱱ ᱦᱩᱭᱩᱜ ᱠᱟᱱᱟ᱾ ᱡᱷᱚᱛᱚ ᱦᱚᱲ ᱢᱮᱱᱟᱜ ᱞᱮᱭᱟ ᱱᱟ᱾ ᱛᱚ ᱱᱚᱰᱮ ᱫᱤᱫᱤ, ᱥᱚᱱᱚ, ᱢᱚᱱᱚ ᱟᱨ ᱥᱳᱱᱟ ᱟᱨ ᱥᱟᱶᱛᱮ ᱯᱚᱢᱯᱤ ᱟᱨ ᱟᱡ ᱯᱷᱮᱢᱮᱞᱤ ᱢᱮᱱᱟᱜ ᱠᱚᱣᱟ ᱱᱟᱦᱟᱜ᱾ ᱛᱚ ᱪᱚᱞᱚ, ᱞᱚᱜᱚᱱ ᱞᱚᱜᱚᱱ ᱨᱮ ᱥᱟᱡᱟᱣ ᱵᱟᱝ ᱫᱟᱲᱮ ᱠᱟᱹᱧ, ᱱᱚᱨᱢᱟᱞ ᱚᱲᱟᱜ ᱨᱮᱱᱟᱜ ᱞᱩᱜᱽᱲᱤ ᱛᱮᱜᱮ ᱪᱟᱞᱟᱜ ᱠᱟᱹᱱᱟᱹᱧ᱾ ᱪᱚᱞᱚ᱾ ᱱᱚᱣᱟᱴᱟᱜ ᱫᱚ ᱮᱢᱥ ᱨᱮ ᱪᱟᱞᱟᱜ ᱛᱮ? ᱱᱚᱣᱟ ᱫᱚ ᱵᱤᱮᱰ ᱠᱚᱞᱮᱡᱽ, ᱵᱤᱮᱰ ᱠᱚᱞᱮᱡᱽ᱾ ᱱᱚᱜᱼᱚ ᱜᱮ ᱟᱯᱮ ᱥᱮᱱ ᱪᱟᱞᱟᱜ ᱞᱟᱹᱜᱤᱫ ᱵᱟᱝ? আজ নৃত্যানুষ্ঠান, এই নৃত্যানুষ্ঠান দেখার জন্য যারা উৎসুক হয়ে বসে আছেন, তাদের কাছে বিশেষ অনুরোধ, আপনারা যথারীতি ᱟᱨ ᱱᱤᱛᱚᱜ ᱢᱟ ᱦᱮᱡ ᱥᱟᱶ ᱛᱚᱨᱟ ᱜᱮ ᱯᱨᱚᱛᱷᱚᱢ ᱫᱚᱠᱟᱱ ᱵᱚᱞᱚ ᱟᱠᱟᱱᱟᱭ᱾ ᱦᱮᱡ ᱥᱟᱶ ᱛᱚᱨᱟ ᱜᱮ᱾ ᱢᱟᱢᱟ, ᱚᱱᱟ ᱢᱮᱱᱟᱜ ᱛᱟᱢᱟ, ᱪᱚᱞᱚ᱾ ᱚᱱᱟ ᱢᱟ ᱢᱮᱱᱟᱜ ᱛᱟᱞᱟᱝᱟ᱾ ᱦᱳᱭ, ᱤᱫᱤᱭᱟᱵᱚᱱ ᱱᱟᱦᱟᱜ᱾ ᱦᱮᱡ ᱥᱟᱶ ᱛᱚᱨᱟ ᱜᱮ ᱯᱨᱚᱛᱷᱚᱢ ᱫᱚᱠᱟᱱ᱾ ᱪᱚ᱾ ᱧᱮᱞ ᱢᱮ, ᱥᱚᱱᱚ, ᱟᱞᱮ ᱥᱮᱱ ᱨᱮᱱᱟᱜ ᱡᱚᱢᱟᱜ ᱱᱚᱜᱼᱚᱭ᱾ ᱤᱧ ᱪᱟᱞᱟᱣ ᱠᱟᱛᱮ ᱦᱚᱭᱛᱳ ᱚᱸᱰᱮ ᱜᱮ ᱯᱟᱱᱛᱮ ᱜᱤᱧ ᱡᱤᱞᱟᱹᱯᱤ ᱜᱤᱧ ᱱᱚᱱᱛᱮᱱᱟᱜ ᱢᱮᱞᱟ ᱨᱮ ᱯᱷᱮᱢᱟᱥ ᱡᱤᱞᱟᱹᱯᱤ᱾ ᱟᱨ ᱩᱲᱤᱥᱥᱟ ᱨᱮ ᱚᱱᱟ ᱵᱟᱝ ᱧᱟᱢᱚᱜ ᱜᱮᱭᱟ, ᱚᱱᱟ ᱠᱷᱟᱹᱛᱤᱨ ᱛᱮ ᱱᱚᱣᱟ ᱜᱮ ᱢᱤᱥ ᱜᱤᱭᱟᱹᱧ᱾ ᱟᱨ ᱱᱩᱠᱩ ᱢᱮᱛᱟ ᱠᱚᱣᱟᱹᱧ ᱳᱰᱤᱥᱟ ᱨᱮ ᱚᱱᱟ ᱫᱚ ᱟᱞᱮ ᱫᱚ ᱱᱚᱨᱢᱟᱞ ᱜᱮ ᱛᱟᱞᱮ, ᱚᱱᱟ ᱵᱟᱠᱚ ᱫᱚᱦᱚᱭ ᱜᱮᱭᱟ ᱱᱩᱠᱩ᱾ ᱚᱱᱟ ᱫᱚ ᱟᱞᱮ ᱞᱟᱹᱜᱤᱫ ᱟᱹᱰᱤ ᱥᱯᱮᱥᱟᱞ᱾ ᱟᱨ ᱚᱱᱟ ᱫᱚ ᱢᱟᱲᱟᱝ ᱡᱤᱞᱟᱹᱯᱤ ᱛᱟᱦᱮᱸ ᱫᱚᱦᱚᱭ ᱛᱟᱦᱮᱱ ᱠᱚ᱾ ᱪᱚᱞᱚ᱾ ᱧᱮᱞ ᱛᱮ ᱞᱟᱹᱭ᱾ ᱦᱳᱭ᱾ ᱪᱮᱛᱟᱱ ᱨᱮᱜᱮ ᱢᱮᱱᱟᱜᱼᱟ᱾ ᱟᱨ ᱡᱟᱦᱟᱸᱭ ᱠᱚᱵᱚᱱ ᱨᱟᱹᱥᱠᱟᱹᱭ ᱠᱷᱟᱱ, ᱟᱹᱰᱤ ᱩᱥᱟᱹᱨᱟ ᱟᱞᱮᱭᱟᱜ ᱱᱚᱣᱟ ᱨᱟᱛ ᱮᱱᱮᱡ ᱟᱠᱷᱲᱟ ᱵᱚᱱ ᱥᱚᱦᱚᱨ ᱥᱮᱴᱮᱨᱚᱜ ᱢᱟ᱾ ᱢᱟ᱾ ᱚᱱᱟ ᱫᱚ ᱟᱹᱵᱤᱱ ᱵᱟᱱᱟᱨ ᱫᱚ ᱡᱚᱢ ᱵᱤᱱ, ᱦᱳᱭ᱾ ᱟᱨ ᱟᱢ ᱢᱮᱥᱟ ᱠᱟᱛᱮ ᱫᱚ ᱡᱚᱢ᱾ ᱟᱢ ᱡᱚᱢᱟᱢ? ᱪᱚᱞᱚ ᱛᱚᱵᱮ᱾ ᱪᱚᱞᱚ ᱚᱱᱛᱮ ᱨᱮ ᱚᱠᱟᱨᱮ ᱮᱱᱮᱡ ᱪᱚᱞᱚ, ᱦᱩᱭᱩᱜ ᱪᱚᱞᱚ, ᱠᱟᱱᱟ᱾ ᱦᱳᱭ᱾ ᱪᱟᱵᱟᱭᱮᱱᱟ? ᱵᱮᱥ ᱵᱩᱡᱷᱟᱹᱣᱮᱱᱟ? ᱪᱮᱫ ᱵᱟᱞ ᱵᱟᱞᱟ ᱦᱮᱡ ᱮᱱᱟ ᱯᱮ ᱛᱚ? ᱪᱮᱫ ᱢᱮᱱᱟᱜ ᱠᱟᱱᱟ ᱛᱚ, ᱟᱸᱡᱚᱢᱚᱜ ᱠᱟᱱᱟ᱾ ᱟᱢ ᱢᱤᱫ ᱟᱠᱷᱲᱟ ᱫᱤ? ᱤᱧᱟᱹᱜ ᱯᱷᱮᱥᱵᱩᱠ ᱫᱚ ᱪᱮᱫ ᱪᱤᱠᱟᱹᱭᱟ? ᱟᱨ ᱪᱮᱫ ᱠᱚ ᱟᱹᱜᱩᱣᱟᱢ ᱠᱟᱱᱟᱭ ᱦᱟᱲᱟᱢ ᱫᱚ? ᱵᱟᱯ ᱨᱮ᱾ ᱪᱟᱹᱞᱩ ᱦᱚᱸ ᱵᱟᱭ ᱪᱟᱹᱞᱩ ᱞᱮᱭᱟ᱾ রুদ্রাক্ষ। আমাদের নৃত্য অনুষ্ঠানের ভেতরে যারা অযথা দাঁড়িয়ে আছে, আমাদের নৃত্য অনুষ্ঠানের ভেতরে যে সমস্ত ভাই বোনেরা দাঁড়িয়ে আছে, আপনাদের বারবার অনুরোধ আছে। ᱦᱟᱱᱟ ᱢᱟ ᱨᱟᱹᱯᱩᱫ ᱜᱮᱭᱟ᱾ ᱪᱚᱞᱚ, ᱪᱚᱞᱚ, ᱪᱚᱞᱚ᱾ ᱢᱮᱞᱟ ᱠᱚ ᱠᱟᱹᱴᱤᱡ ᱪᱩᱞᱩᱝ ᱫᱟᱬᱟ ᱵᱟᱲᱟ ᱠᱟᱛᱮ, ᱟᱨ ᱱᱤᱛᱚᱜ ᱦᱮᱡ ᱟᱠᱟᱱᱟᱞᱮ᱾ ᱛᱚ ᱦᱳᱭ, ᱤᱧ ᱢᱟ ᱦᱟᱸᱰᱮ ᱜᱩᱯᱪᱩᱯ ᱡᱚᱢᱟᱜ ᱜᱮ, ᱤᱧ ᱢᱟ ᱱᱚᱰᱮ ᱠᱷᱚᱱ ᱦᱟᱱᱛᱮ ᱜᱮ ᱡᱟᱹᱥᱛᱤ ᱠᱩᱥᱤ ᱜᱮ᱾ ᱟᱪᱪᱷᱟ, ᱪᱚᱞᱚ, ᱦᱳᱭ᱾ ᱱᱩᱭ ᱧᱮᱞ ᱞᱟᱹᱜᱤᱫ᱾ ᱢᱤᱫ ᱡᱚᱠᱷᱟ ᱧᱮᱞ ᱞᱟᱹᱜᱤᱫ ᱤᱧ ᱦᱚᱸ ᱪᱮᱫᱠᱟ, ᱦᱳᱭ, ᱚᱱᱟᱜᱮ ᱡᱚᱢ ᱞᱟᱹᱜᱤᱫ ᱜᱮ ᱱᱟᱜ ᱦᱮᱡ ᱟᱠᱟᱱᱟᱞᱮ᱾ ᱦᱳᱭ, ᱦᱳᱭ, ᱱᱩᱭ ᱦᱚᱸ᱾ ᱟᱞᱮ ᱱᱟᱜ ᱮᱠᱥᱯᱤᱨᱤᱭᱮᱱᱥ ᱠᱟᱛᱮ ᱞᱟᱹᱭ ᱱᱟᱜ ᱪᱮᱫᱠᱟ ᱛᱟᱦᱮᱱ ᱠᱟᱱᱟ᱾ ᱢᱤᱫᱴᱟᱝ ᱥᱟᱵᱟᱭ ᱱᱟᱜ᱾ ᱱᱩᱭ ᱢᱟ ᱞᱟᱹᱭ ᱜᱮᱭᱟ, ᱥᱚᱦᱟᱜᱤ ᱢᱟ ᱞᱟᱹᱭ ᱜᱮᱭᱟ, ᱟᱞᱮ ᱥᱮᱱ ᱨᱮᱜᱮ ᱵᱮᱥ ᱜᱮᱭᱟ᱾ ᱟᱞᱮ ᱥᱮᱱ ᱢᱟᱱᱮ ᱟᱯᱮᱭᱟᱜ᱾ ᱟᱞᱮ ᱩᱰᱤᱥᱟ ᱨᱮᱱᱟᱜ᱾ ᱟᱨ ᱱᱤᱛᱚᱜ ᱠᱳᱞᱠᱟᱛᱟ ᱨᱮᱱᱟᱜ ᱡᱚᱢ ᱦᱩᱭᱩᱜᱼᱟ ᱠᱟᱹᱴᱤᱡ ᱪᱩᱞᱩᱝ᱾ ᱛᱚ ᱪᱚᱞᱚ, ᱪᱟᱞᱟᱣ ᱞᱮᱜᱮ ᱞᱮ᱾ ᱯᱷᱩᱪᱠᱟ ᱡᱚᱢ ᱢᱟ ᱵᱟᱞᱮ ᱨᱤᱵᱷᱤᱭᱩ ᱮᱢ ᱫᱟᱲᱮᱭᱟᱞᱮ, ᱚᱱᱟ ᱴᱟᱭᱤᱢ ᱨᱮ ᱮᱠᱪᱩᱭᱮᱞᱤ ᱞᱚᱜᱚᱱ ᱞᱚᱜᱚᱱ ᱨᱮ ᱡᱚᱢ ᱵᱟᱲᱟ ᱠᱟᱛᱮ ᱞᱚᱜᱚᱱ ᱜᱮ ᱦᱮᱡ ᱮᱱᱟᱞᱮ᱾ ᱟᱨ ᱯᱷᱩᱪᱠᱟ ᱫᱚ ᱠᱟᱹᱴᱤᱡ ᱪᱩᱞᱩᱝ, ᱫᱟᱜ ᱯᱷᱩᱪᱠᱟ ᱫᱚ ᱠᱟᱹᱴᱤᱡ ᱪᱩᱞᱩᱝ ᱦᱟᱞᱠᱟ ᱡᱚᱡᱚ ᱛᱟᱦᱮᱸ ᱞᱮᱱᱟ, ᱢᱟᱱᱮ ᱟᱞᱮ ᱥᱮᱱ ᱨᱮᱫᱚ ᱠᱟᱹᱴᱤᱡ ᱪᱩᱞᱩᱝ ᱦᱟᱞᱠᱟ ᱛᱟᱦᱮᱱ ᱜᱮᱭᱟ᱾ ᱛᱚ ᱵᱟᱨ ᱥᱟᱭᱤᱰ ᱜᱮ ᱵᱮᱥ ᱜᱮ ᱛᱟᱦᱮᱱ ᱜᱮᱭᱟ, ᱠᱤᱱᱛᱩ ᱟᱹᱞᱤᱧ ᱚᱠᱟᱨᱮ ᱡᱚᱢ ᱜᱮᱭᱟᱞᱤᱧ ᱯᱟᱨᱴᱤᱠᱩᱞᱟᱨᱞᱤ, ᱚᱸᱰᱮ ᱵᱟᱨᱭᱟ ᱯᱮᱭᱟ ᱡᱟᱭᱜᱟ ᱨᱮ ᱵᱮᱥ ᱜᱮ ᱵᱩᱡᱷᱟᱹᱜ ᱜᱮᱭᱟ᱾ ᱛᱚ ᱱᱚᱰᱮ ᱦᱚᱸ ᱵᱮᱥ ᱜᱮ ᱛᱟᱦᱮᱸ ᱞᱮᱱᱟ, ᱠᱤᱱᱛᱩ ᱫᱚᱦᱤ ᱯᱷᱩᱪᱠᱟ ᱫᱚ ᱵᱮᱥ ᱜᱮ ᱛᱟᱦᱮᱸ ᱞᱮᱱᱟ, ᱚᱱᱟ ᱫᱚ ᱯᱩᱨᱟᱹ 10 ᱟᱣᱩᱴ ᱚᱯᱷ 10, ᱯᱩᱨᱟᱹ ᱵᱮᱥ ᱜᱮ ᱛᱟᱦᱮᱸ ᱞᱮᱱᱟ᱾ ᱟᱨ ᱢᱮᱞᱟ ᱨᱮᱦᱚᱸ ᱧᱮᱞᱮᱫ ᱛᱟᱦᱮᱱ ᱯᱮ, ᱨᱟᱛ ᱠᱚᱢ, ᱨᱟᱛ ᱚᱸᱰᱮ ᱵᱟᱠᱚ ᱜᱚᱦᱚᱲ ᱜᱮᱭᱟ ᱠᱚ ᱥᱮ ᱪᱮᱫ, ᱠᱤᱱᱛᱩ ᱩᱱᱠᱩ ᱫᱚ ᱮᱱᱮᱡ ᱫᱚ ᱮᱱᱮᱡ ᱜᱮᱭᱟ ᱠᱚ, ᱟᱠᱚ ᱡᱮᱢᱛᱤ ᱯᱚᱨᱚᱵᱽ ᱜᱮᱭᱟ ᱠᱚ᱾ ᱟᱨ ᱱᱚᱣᱟ ᱱᱤᱭᱮ ᱢᱟ ᱡᱟᱹᱥᱛᱤ ᱵᱟᱝ ᱞᱟᱹᱭ ᱠᱟᱛᱷᱟ, ᱢᱤᱫᱴᱤᱡ ᱚᱵᱡᱟᱨᱵᱷᱮᱥᱚᱱ ᱠᱚᱨᱟᱣ ᱠᱮᱫ ᱟᱹᱧ ᱡᱮ ᱢᱤᱫᱴᱤᱡ ᱡᱮ ᱫᱤᱠᱩ ᱦᱚᱲ ᱦᱮᱡ ᱠᱟᱛᱮ ᱠᱩᱞᱤ ᱠᱤᱫᱤᱧᱟᱭ ᱡᱮ ᱱᱚᱣᱟ ᱨᱮᱫᱚ ᱟᱞᱮ ᱮᱱᱮᱡ ᱫᱟᱲᱮᱭᱟᱜᱼᱟ ᱞᱮ ᱥᱮ ᱵᱟᱝᱟ? ᱛᱚ ᱤᱧ ᱢᱟ ᱠᱷᱩᱞᱟᱹᱢ ᱠᱷᱩᱞᱤ ᱞᱟᱹᱭ ᱠᱮᱫᱟᱹᱧ, ᱦᱚᱸ, ᱮᱱᱮᱡ ᱫᱟᱲᱮᱭᱟᱜᱼᱟ ᱯᱮ, ᱪᱮᱫ ᱦᱚᱸ ᱚᱥᱩᱵᱤᱫᱷᱟ ᱵᱟᱹᱪᱩᱜ, ᱡᱮᱦᱮᱛᱩ ᱟᱯᱮᱭᱟᱜ, ᱢᱟᱱᱮ, ᱟᱯᱮ ᱠᱩᱥᱤᱜ ᱠᱟᱱᱟ ᱯᱮ ᱡᱩᱫᱤ, ᱢᱳᱥᱴ welcome. ᱠᱤᱱᱛᱩ ᱡᱟᱥᱴ ᱚᱱᱟ ᱯᱚᱨᱮ ᱯᱚᱨᱮ ᱜᱮ ᱚᱸᱰᱮ ᱮᱱᱟᱣᱩᱱᱥ ᱠᱮᱜᱼᱟ ᱠᱚ ᱡᱮ ᱟᱞᱚᱯᱮ, ᱱᱚᱣᱟ ᱫᱤᱠᱩ ᱦᱚᱲ ᱫᱚ ᱟᱞᱚᱯᱮ ᱮᱱᱮᱡᱟ ᱠᱤ ᱟᱞᱚᱯᱮ ᱮᱱᱮᱡ ᱦᱚᱪᱚ ᱠᱚᱣᱟ᱾ ᱛᱚ ᱤᱧᱟᱹᱜ ᱚᱯᱤᱱᱤᱭᱚᱱ ᱨᱮ ᱱᱚᱣᱟ ᱫᱚ ᱚᱠᱟ ᱨᱮᱪᱚᱝ ᱚᱠᱟᱨᱮ ᱠᱟᱹᱴᱤᱡ ᱪᱩᱞᱩᱝ ᱯᱨᱚᱵᱞᱮᱢ ᱜᱮᱭᱟ᱾ ᱠᱤᱱᱛᱩ ᱟᱯᱮ ᱚᱠᱚᱭ ᱠᱚᱯᱮ ᱡᱟᱢᱟᱭ ᱥᱚᱥᱴᱤ ᱱᱤᱭᱮ ᱟᱹᱰᱤᱜᱟᱱ ᱠᱚᱱᱴᱨᱳᱵᱷᱟᱨᱥᱤ ᱠᱨᱤᱭᱮᱴ ᱞᱮᱜᱼᱟ ᱯᱮ, ᱟᱯᱮ ᱟᱹᱰᱤᱜᱟᱱ ᱡᱟᱭᱜᱟ ᱨᱮ ᱞᱟᱹᱭᱮᱫ ᱛᱟᱦᱮᱱᱟ ᱯᱮ ᱠᱤ ᱩᱱᱠᱩ ᱠᱤ ᱟᱵᱚᱣᱟᱜ ᱠᱟᱞᱪᱟᱨ ᱮᱰᱚᱯᱴ ᱮᱜᱼᱟ ᱠᱚ ᱠᱤ, ᱠᱤ ᱟᱵᱚᱣᱟᱜ ᱠᱟᱞᱪᱟᱨ ᱯᱨᱮᱠᱴᱤᱥ ᱮᱜᱼᱟ ᱠᱚ ᱠᱤ? ᱠᱤᱱᱛᱩ ᱤᱧ ᱢᱟ ᱧᱮᱞ ᱠᱮᱜᱼᱤᱧ ᱱᱚᱛᱮ ᱳᱭᱮᱥᱴ ᱵᱮᱝᱜᱚᱞ ᱥᱮᱱ ᱦᱮᱡ ᱠᱟᱛᱮ ᱵᱮᱥ ᱜᱮ ᱯᱨᱮᱠᱴᱤᱥ ᱥᱟᱱᱟᱭᱮᱫ ᱠᱚᱣᱟ, ᱠᱤ ᱟᱠᱚ ᱤᱪᱪᱷᱟᱹ ᱢᱮᱱᱟᱜᱼᱟ, ᱧᱮᱞ ᱠᱟᱛᱮ ᱠᱩᱥᱤᱜ ᱠᱟᱱᱟ ᱠᱚ᱾ ᱠᱤᱱᱛᱩ ᱚᱠᱟ ᱨᱮᱪᱚᱝ ᱚᱠᱟᱨᱮ ᱟᱵᱚ ᱵᱟᱵᱚᱱ ᱮᱞᱟᱣ ᱠᱚᱣᱟ ᱠᱤ ᱟᱵᱚᱣᱟᱜ ᱠᱟᱞᱪᱟᱨ ᱯᱨᱮᱠᱴᱤᱥ ᱢᱟᱠᱚ᱾ ᱛᱚ ᱚᱸᱰᱮ ᱢᱟ ᱤᱧ ᱢᱟ ᱵᱷᱟᱹᱵᱤᱭᱮᱫ ᱟᱹᱧ ᱡᱮ ᱟᱵᱚ ᱴᱷᱮᱱ ᱜᱮ ᱠᱷᱟᱹᱢᱤᱭᱟ ᱛᱟᱦᱮᱱ ᱠᱟᱱᱟ, ᱡᱮ ᱯᱨᱚᱵᱞᱮᱢ ᱛᱟᱦᱮᱱ ᱠᱟᱱᱟ, ᱡᱮ ᱟᱵᱚ ᱜᱮᱛᱚ ᱵᱟᱵᱚᱱ ᱮᱰᱚᱯᱴ ᱥᱟᱱᱟᱭᱮᱫ ᱠᱚᱣᱟ᱾ ᱛᱚ ᱩᱱᱠᱩ ᱪᱮᱠᱟᱛᱮ ᱟᱵᱚᱣᱟᱜ ᱠᱟᱞᱪᱟᱨ ᱵᱟᱲᱟᱭᱟᱠᱚ, ᱪᱮᱫᱟᱠᱚ ᱠᱤ ᱥᱮᱬᱟᱭᱟᱠᱚ? ᱛᱚ ᱱᱚᱣᱟ ᱜᱮ ᱤᱧᱟᱹᱜ ᱚᱯᱤᱱᱤᱭᱚᱱ ᱛᱟᱦᱮᱸ ᱞᱮᱱᱟ᱾ ᱵᱟᱠᱤ ᱟᱯᱮ ᱢᱟ ᱠᱚᱱᱴᱨᱳᱵᱷᱟᱨᱥᱤ ᱦᱚᱲ, ᱠᱨᱤᱭᱮᱴ ᱫᱟᱲᱮᱭᱟᱜᱼᱟ ᱯᱮ ᱠᱚᱱᱴᱨᱳᱵᱷᱟᱨᱥᱤ, ᱵᱤᱱᱫᱟᱥ ᱠᱨᱤᱭᱮᱴ ᱛᱟᱵᱚᱱ ᱯᱮ᱾ ᱠᱤᱱᱛᱩ ᱤᱧ ᱚᱠᱟ ᱨᱮᱪᱚ ᱚᱠᱟᱨᱮ ᱚᱵᱡᱟᱨᱵᱷ ᱠᱤᱧ ᱦᱮᱡ ᱠᱟᱛᱮ ᱟᱞᱮ ᱩᱲᱤᱥᱥᱟ ᱨᱮᱦᱚᱸ ᱚᱱᱠᱟ ᱜᱮ ᱧᱮᱞ ᱟᱠᱟᱫᱟᱹᱧ ᱡᱮ ᱩᱱᱠᱩ ᱟᱵᱚᱣᱟᱜ ᱠᱟᱞᱪᱟᱨ ᱫᱚ ᱧᱮᱞ ᱫᱚ ᱧᱮᱞ ᱜᱮᱭᱟ ᱠᱚ, ᱡᱩᱫᱤ ᱟᱵᱚ ᱵᱟᱵᱚᱱ ᱮᱞᱟᱣ ᱠᱚᱣᱟ, ᱡᱟᱦᱮᱨ ᱛᱮ ᱵᱟᱵᱚᱱ ᱮᱞᱟᱣ ᱠᱚᱣᱟ, ᱜᱚᱰ ᱠᱚ ᱞᱟᱹᱜᱤᱫ ᱵᱟᱵᱚᱱ ᱮᱞᱟᱣ ᱠᱚᱣᱟ, ᱛᱟᱦᱚᱞᱮ ᱩᱱᱠᱩ ᱪᱮᱫᱟᱜ ᱦᱤᱡᱩᱜ ᱛᱟᱵᱚᱱᱟ ᱠᱚ? ᱩᱱᱠᱩ ᱢᱟ ᱵᱟᱲᱟᱭ ᱜᱮᱭᱟ ᱠᱚ ᱟᱵᱚ ᱵᱟᱵᱚᱱ ᱮᱞᱟᱣ ᱠᱚᱣᱟ᱾ ᱩᱱᱠᱩ ᱟᱨᱦᱚᱸ ᱯᱚᱨᱤᱢᱤᱥᱚᱱ, ᱛᱮᱦᱮᱧ ᱤᱧ ᱚᱱᱟ ᱵᱷᱤᱰᱤᱭᱳ ᱨᱮ ᱵᱟᱝ ᱫᱮᱠᱷᱟ ᱞᱤᱧ, ᱠᱤᱱᱛᱩ ᱩᱱᱤ ᱠᱩᱞᱤᱧ ᱠᱟᱱ ᱛᱟᱦᱮᱱᱟ ᱠᱤ ᱟᱞᱮ ᱠᱤ ᱮᱱᱮᱡ ᱫᱟᱲᱮᱭᱟᱜᱼᱟ ᱞᱮ? ᱤᱧ ᱦᱚᱸ ᱞᱟᱹᱭ ᱟᱠᱟᱧ, ᱡᱟᱥᱴ ᱟᱞᱮ ᱨᱩᱣᱟᱹᱲ ᱡᱚᱠᱷᱟ ᱜᱮ ᱚᱸᱰᱮ ᱟᱱᱟᱣᱩᱱᱥ ᱮᱫᱼᱟ ᱠᱚ, ᱢᱟᱱᱟ ᱠᱮᱜᱼᱟ ᱠᱚ᱾ ᱛᱚ ᱚᱠᱟ ᱨᱮᱪᱚᱝ ᱚᱠᱟᱨᱮ ᱦᱩᱰᱤᱧ ᱦᱩᱰᱤᱧ ᱡᱤᱱᱤᱥ ᱢᱮᱱᱟᱜᱼᱟ᱾ ᱛᱚ ᱠᱚᱱᱴᱨᱳᱵᱷᱟᱨᱥᱤ ᱠᱨᱤᱭᱮᱴ ᱞᱟᱦᱟᱨᱮ ᱠᱟᱹᱴᱤᱡ ᱪᱩᱞᱩᱝ ᱟᱵᱚ ᱦᱚᱸ ᱵᱷᱟᱹᱵᱤ ᱫᱚᱨᱠᱟᱨ ᱡᱮ ᱟᱵᱚ ᱠᱤ ᱚᱱᱠᱟ ᱯᱷᱨᱤᱰᱚᱢ ᱮᱢᱮᱫ ᱠᱚᱣᱟ ᱵᱚᱱ, ᱟᱨ ᱩᱱᱠᱩ ᱮᱢᱮᱫ ᱵᱚᱱᱟ ᱠᱚ, ᱚᱱᱟ ᱠᱷᱟᱹᱛᱤᱨ ᱛᱮ ᱦᱚᱭᱛᱳ ᱟᱵᱚ ᱮᱰᱚᱯᱴ ᱤᱫᱤᱭᱮᱫᱼᱟ ᱵᱚᱱ, ᱠᱤ ᱵᱚᱱ ᱠᱩᱥᱤᱜ ᱠᱟᱱᱟ ᱵᱚᱱ ᱟᱠᱚᱣᱟᱜ ᱠᱟᱞᱪᱟᱨ᱾ ᱤᱧ ᱫᱚ ᱵᱟᱝ ᱞᱟᱹᱭᱟᱹᱧ ᱡᱮ ᱟᱠᱚᱣᱟᱜ ᱠᱟᱞᱪᱟᱨ ᱛᱮ ᱪᱟᱞᱟᱜ ᱠᱟᱱᱟ ᱵᱚᱱ, ᱠᱤᱱᱛᱩ ᱟᱠᱚ ᱦᱚᱸᱛᱚ ᱟᱠᱚ ᱟᱵᱚᱣᱟᱜ ᱠᱟᱞᱪᱟᱨ ᱛᱮ ᱦᱮᱡ ᱥᱟᱱᱟᱭᱮᱫ ᱠᱚᱣᱟ, ᱟᱵᱚ ᱢᱟ ᱵᱟᱵᱚᱱ ᱮᱞᱟᱣᱮᱫ ᱠᱚᱣᱟ᱾ ᱛᱚ ᱡᱟᱭᱦᱳᱠ, ᱤᱧ ᱢᱟ ᱡᱟᱹᱥᱛᱤ ᱚᱱᱟ ᱵᱤᱥᱚᱭ ᱨᱮ ᱜᱮᱭᱟᱱᱤ ᱜᱩᱬᱤ ᱵᱟᱝ ᱦᱚᱲ ᱠᱟᱹᱱᱟᱹᱧ, ᱛᱚ ᱡᱟᱹᱥᱛᱤ ᱵᱟᱵᱚᱱ ᱨᱚᱯᱚᱲᱟ ᱚᱱᱟ ᱱᱤᱭᱮ᱾ ᱛᱚ ᱦᱳᱭ, ᱢᱤᱫᱴᱤᱡ ᱦᱩᱰᱤᱧ ᱥᱟ ᱵᱞᱚᱜ ᱛᱟᱦᱮᱸ ᱞᱮᱱᱟ, ᱱᱚᱰᱮ ᱜᱮ ᱢᱤᱫᱴᱤᱡ ᱡᱮ ᱪᱟᱞᱟᱣ ᱞᱮᱱᱟᱞᱮ ᱨᱟᱛ ᱮᱱᱮᱡ, ᱡᱮᱢᱛᱤ ᱞᱟᱹᱭ ᱟᱠᱟᱫ ᱯᱮᱭᱟᱹᱧ, ᱟᱵᱚᱣᱟᱜ ᱱᱚᱰᱮ ᱨᱟᱛ ᱨᱮ ᱠᱟᱹᱴᱤᱡ ᱪᱩᱞᱩᱝ ᱮᱱᱮᱡ ᱫᱚ ᱦᱩᱭᱩᱜ ᱜᱮᱭᱟ᱾ ᱤᱧ ᱢᱟ ᱵᱟᱝ ᱵᱟᱲᱟᱭ ᱞᱤᱧ, ᱱᱩᱠᱩ ᱥᱚᱦᱟᱜᱤ ᱛᱟᱠᱚ ᱜᱮ ᱤᱫᱤ ᱠᱤᱫᱤᱧᱟ ᱠᱚ ᱡᱮ ᱱᱚᱛᱮ ᱨᱮ ᱱᱚᱣᱟ ᱯᱷᱮᱢᱟᱥ ᱜᱮᱭᱟ, ᱟᱨ ᱨᱟᱛ ᱨᱮᱱᱟᱜ ᱫᱚᱥᱟᱨ ᱦᱤᱞᱳᱜ ᱨᱮ ᱦᱩᱭᱩᱜ ᱜᱮᱭᱟ᱾ ᱛᱚ ᱱᱚᱝᱠᱟ ᱜᱮ ᱢᱤᱫᱴᱤᱡ ᱦᱩᱰᱤᱧ ᱥᱟ ᱵᱷᱤᱰᱤᱭᱳ ᱛᱟᱦᱮᱸ ᱞᱮᱱᱟ᱾ ᱟᱵᱚ ᱱᱟᱦᱟᱜ ᱱᱮᱠᱥᱴ ᱵᱷᱤᱰᱤᱭᱳ ᱨᱮ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜ ᱯᱮ, ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢ ᱤᱫᱤ ᱛᱟᱵᱚᱱ ᱯᱮ, ᱟᱨ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱢᱟ ᱛᱚᱵᱮ ᱵᱞᱚᱜ ᱨᱮ ᱛᱟᱦᱮᱱ ᱛᱟᱵᱚᱱ ᱯᱮ᱾ ᱱᱤᱛᱚᱜ ᱦᱚᱸ ᱠᱚᱞᱭᱟᱱᱤ ᱨᱮᱜᱮ ᱢᱮᱱᱟᱜ ᱞᱮᱭᱟ, ᱢᱟᱱᱮ ᱱᱟᱹᱭᱦᱟᱹᱨ ᱨᱮᱜᱮ ᱱᱟᱦᱟᱜ ᱢᱮᱱᱟᱧᱟ᱾ ᱛᱤᱱᱟᱹᱜ ᱫᱤᱱ ᱛᱟᱦᱮᱱ ᱠᱟᱱᱟᱞᱮ ᱚᱱᱟ ᱦᱤᱥᱟᱹᱵ ᱛᱮ ᱞᱟᱹᱭᱟᱯᱮᱭᱟᱹᱧ ᱱᱟᱦᱟᱜ, ᱟᱯᱰᱮᱴ ᱮᱢ ᱤᱫᱤᱭᱟᱯᱮᱭᱟᱹᱧ ᱪᱮᱫ ᱪᱮᱫ ᱠᱚ ᱠᱚᱨᱟᱣ ᱠᱮᱜᱼᱟᱹᱧ, ᱪᱮᱫ ᱪᱮᱫ ᱠᱚ ᱠᱚᱨᱟᱣᱮᱫᱼᱟ ᱞᱮ᱾ ᱛᱚ ᱢᱟ ᱛᱚᱵᱮ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ᱾